ᱦᱟᱺᱰᱤ ᱟᱹᱠᱷᱨᱤᱧ ᱤᱫᱤᱭᱮᱫᱼᱟ᱾ ᱛᱚ ᱱᱤᱛᱚᱜ ᱯᱮ ᱧᱮᱞ ᱫᱟᱲᱮᱭᱟᱠᱚ ᱠᱟᱱ ᱜᱮᱭᱟ, ᱢᱟᱹᱭ ᱜᱤᱫᱽᱨᱟᱹ ᱛᱟᱠᱚ ᱟᱹᱰᱤ ᱨᱟᱹᱥᱠᱟᱹ ᱜᱮᱠᱚ ᱮᱱᱮᱡ ᱟᱵᱚᱱ ᱠᱟᱱᱟ᱾ ᱛᱚ ᱥᱟᱱᱟᱢ ᱠᱚᱜᱮ ᱡᱚᱦᱟᱨ ᱜᱮ, ᱛᱮᱦᱮᱧ ᱟᱨ ᱢᱤᱫᱴᱤᱡ ᱱᱟᱣᱟ ᱵᱞᱚᱜᱥ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱠᱟᱱᱟ 15 ᱛᱟᱹᱨᱤᱠᱷ, ᱟᱨ ᱛᱮᱦᱮᱧ ᱦᱚᱸ ᱟᱞᱮ ᱟᱹᱛᱩ ᱨᱮ ᱥᱯᱳᱨᱴ ᱦᱩᱭᱩᱜ ᱠᱟᱱᱟ᱾ ᱦᱚᱞᱟᱱᱟᱜ ᱥᱟᱨᱮᱡ ᱵᱟᱨᱮᱡ, ᱦᱚᱞᱟ ᱡᱚᱛᱚ ᱥᱯᱳᱨᱴ ᱵᱟᱝ ᱦᱩᱭ ᱪᱟᱵᱟ ᱞᱮᱱᱟ᱾ ᱛᱚ ᱦᱚᱞᱟ ᱢᱟ ᱟᱹᱭᱩᱵ ᱮᱱᱟ, ᱦᱚᱞᱟ ᱯᱟᱛᱟ ᱜᱮ ᱦᱩᱭᱮᱱᱟ, ᱯᱟᱛᱟ ᱮᱱᱮᱡ ᱠᱚ ᱤᱭᱟᱹ ᱜᱮ᱾ ᱟᱨ ᱚᱱᱟ ᱦᱩᱭ ᱵᱟᱲᱟ ᱛᱮᱜᱮ ᱯᱩᱨᱟᱹ ᱧᱤᱫᱟᱹᱭᱮᱱᱟ᱾ ᱟᱫᱚ ᱛᱮᱦᱮᱧ ᱫᱚᱥᱨᱟ ᱦᱩᱭᱩᱜ ᱠᱟᱱᱟ ᱥᱟᱨᱮᱡ ᱵᱟᱨᱮᱡ ᱠᱚ᱾ ᱛᱚ ᱱᱤᱛᱚᱜ ᱚᱸᱰᱮ ᱜᱤᱧ ᱪᱟᱞᱟᱜ ᱠᱟᱱᱟ ᱯᱟᱛᱟ ᱧᱮᱞ ᱜᱮ᱾ ᱛᱚ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱪᱚᱞᱚ ᱛᱮᱦᱮᱧ ᱤᱧ ᱫᱮᱠᱷᱟᱣ ᱟᱯᱮᱭᱟ ᱪᱮᱫ ᱠᱚ ᱥᱯᱳᱨᱴ ᱠᱚ ᱥᱟᱨᱮᱡ ᱵᱟᱨᱮᱡ ᱢᱮᱱᱟᱜᱼᱟ, ᱚᱱᱟ ᱠᱚᱜᱮ ᱦᱟᱸᱜ ᱦᱩᱭᱩᱜ ᱠᱟᱱᱟ ᱛᱮᱦᱮᱧ, ᱚᱱᱟ ᱠᱚᱜᱮᱧ ᱫᱮᱠᱷᱟᱣ ᱟᱯᱮ ᱛᱟᱵᱚᱱᱟ᱾ ᱛᱚ ᱪᱚᱞᱚ ᱛᱚᱵᱮ ᱪᱟᱞᱟᱣ ᱞᱮᱱ ᱜᱮᱵᱚᱱ᱾ ᱟᱨ ᱱᱤᱛᱚᱜ ᱴᱟᱭᱤᱢ ᱦᱩᱭᱩᱜ ᱠᱟᱱᱟ ᱛᱟᱨᱟᱥᱤᱧ ᱨᱮᱱᱟᱜ 4:30 ᱵᱟᱡᱮ᱾ ᱟᱨ ᱱᱤᱛᱚᱜ ᱤᱧ ᱪᱟᱞᱟᱜ ᱠᱟᱱᱟ᱾ ᱟᱨ ᱵᱟᱹᱦᱩ ᱫᱚ ᱵᱟᱭ ᱪᱟᱞᱟᱜ ᱠᱟᱱᱟ ᱛᱮᱦᱮᱧ ᱫᱚ, ᱩᱱᱤ ᱫᱚ ᱟᱹᱣᱨᱤ ᱥᱟᱯᱲᱟᱜᱼᱟᱭ᱾ ᱩᱱᱠᱩ ᱟᱨ ᱚᱫᱷᱮᱠ ᱠᱚᱫᱚ ᱠᱚ ᱪᱟᱞᱟᱣᱮᱱᱟ ᱚᱲᱟᱜ ᱦᱚᱲ, ᱱᱤᱛᱚᱜ ᱤᱧ ᱮᱠᱞᱟ ᱜᱮ ᱢᱤᱱᱟᱹᱧᱟ ᱛᱟᱭᱚᱢ ᱨᱮ᱾ ᱪᱚᱞᱚ, ᱪᱟᱞᱟᱜ ᱠᱷᱟᱱᱮᱢ ᱥᱮ ᱵᱟᱢ ᱪᱟᱞᱟᱜᱼᱟ? ᱪᱟᱞᱟᱣ ᱨᱮᱱᱟᱜ ᱢᱚᱱᱮ ᱜᱮ ᱵᱟᱹᱱᱩᱜ ᱛᱮ ᱟᱨ ᱢᱤᱛᱟᱹᱧ ᱠᱟᱱᱟ ᱵᱟᱭ ᱤᱫᱤᱧ ᱠᱟᱱᱟ ᱞᱟᱹᱭᱮᱫᱼᱟᱭ᱾ ᱪᱚᱞᱚ, ᱪᱟᱞᱟᱜ ᱠᱷᱟᱱ᱾ ᱪᱚ᱾ ᱪᱚ, ᱥᱟᱯᱲᱟᱜ ᱢᱮ, ᱪᱚ᱾ ᱪᱚ᱾ ᱪᱚ, ᱪᱚ, ᱫᱮᱞᱟ, ᱦᱤᱡᱩᱜ, ᱦᱤᱡᱩᱜ, ᱦᱤᱡᱩᱜ᱾ ᱫᱮᱞᱟ, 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 ᱫᱮᱞᱟ᱾ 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 ᱪᱚ, ᱟᱫᱚᱧ ᱪᱟᱞᱟᱜ ᱪᱚ, ᱪᱚ᱾ ᱪᱚᱞᱚ, ᱯᱟᱛᱟ ᱧᱮᱞ ᱤᱧ ᱤᱫᱤ ᱢᱮ᱾ ᱦᱮᱸ? ᱪᱚ᱾ ᱫᱟᱜ ᱤᱫᱤᱭᱟᱛᱮ ᱯᱟᱛᱟ ᱧᱮᱞᱮ ᱪᱟᱞᱟᱜ ᱠᱟᱱ ᱛᱟᱹᱞᱤᱧᱟ, ᱱᱩᱭ ᱯᱮ ᱧᱮᱞᱮ ᱠᱟᱱ ᱜᱮᱭᱟ ᱥᱮ᱾ ᱱᱚᱜᱼᱚᱭ ᱴᱷᱤᱞᱤ ᱨᱮ, ᱦᱮᱸ? ᱴᱷᱤᱞᱤ ᱨᱮ ᱪᱮᱫ ᱮᱢ ᱟᱹᱜᱩᱭᱟ? ᱴᱷᱤᱞᱤ ᱨᱮ ᱪᱮᱫ ᱠᱚ ᱮᱢᱟᱢᱟ? ᱦᱟᱺᱰᱤᱧ ᱤᱫᱤᱭᱮᱫᱼᱟ᱾ ᱦᱟᱺᱰᱤ ᱟᱹᱠᱷᱨᱤᱧ ᱤᱫᱤᱭᱮᱫᱼᱟ᱾ ᱴᱷᱤᱞᱤ ᱨᱮ᱾ ᱫᱟᱜ ᱟᱹᱜᱩᱭ ᱦᱤᱡᱩᱜ ᱠᱟᱱᱟ ᱱᱚᱜᱼᱚ ᱱᱚᱰᱮ᱾ ᱫᱟᱜ ᱴᱟᱝᱠᱤ ᱨᱮ ᱪᱟᱵᱟ ᱟᱠᱟᱱᱟ ᱚᱲᱟᱜ ᱨᱮ᱾ ᱟᱨ ᱪᱮᱫ ᱞᱮ ᱨᱩᱣᱟᱹᱲ ᱮᱱ ᱫᱚ? ᱟᱨ ᱱᱚᱣᱟ ᱵᱤᱞᱤ ᱫᱚ? ᱥᱟᱹᱨᱤ? ᱱᱮ ᱵᱤᱞᱤ ᱫᱟᱲᱮ ᱠᱟᱱᱟ ᱱᱮ᱾ ᱛᱤᱱᱟᱹᱜ ᱨᱮᱱᱟᱜ ᱮᱢ ᱠᱷᱮᱞ ᱠᱮᱜᱼᱟ? 10 ᱴᱟᱠᱟ᱾ ᱦᱮᱸ, 10 ᱴᱟᱠᱟ᱾ ᱛᱤᱱᱟᱹᱜ? ᱪᱷᱚᱴᱤ᱾ ᱪᱮᱫ ᱚᱸᱰᱮ ᱥᱟᱨᱮᱡ ᱞᱮᱱᱟ ᱯᱟᱞᱮ? ᱦᱮᱸ? ᱦᱮᱸ ᱥᱮ? ᱚᱱᱟ ᱠᱚᱢᱤᱴᱤᱭᱟᱜ ᱵᱤᱞᱤ ᱠᱟᱱᱟ ᱚᱱᱟ ᱫᱚ᱾ ᱵᱟᱝᱜᱮ, ᱢᱮᱜᱷᱨᱟᱭ ᱫᱟᱲᱮ ᱠᱟᱱᱟ᱾ ᱞᱚᱞᱚ ᱜᱮᱭᱟ ᱯᱩᱨᱟᱹ᱾ ᱦᱮᱸ, ᱢᱮᱜᱷᱨᱟᱭ ᱠᱷᱮᱞ ᱠᱟᱜᱼᱟᱭ᱾ ᱟᱨ ᱪᱮᱫ ᱵᱟᱢ ᱪᱟᱞᱟᱜᱼᱟ? ᱟᱯᱮ ᱯᱮᱴ ᱯᱷᱟᱲᱭᱟ ᱞᱮᱠᱟ ᱧᱮᱞᱚᱜ ᱠᱟᱱ ᱫᱚ᱾ ᱥᱮ ᱛᱟᱺᱜᱤ ᱢᱮ᱾ ᱵᱟᱝ, ᱟᱞᱚᱢ ᱛᱟᱺᱜᱤᱧᱟ᱾ ᱦᱮᱸ? ᱟᱹᱨᱩᱵ ᱯᱷᱟᱨᱪᱟ ᱧᱚᱜᱚᱜ ᱟᱹᱧ ᱪᱮ᱾ ᱚ, ᱴᱷᱤᱠ ᱜᱮᱭᱟ ᱛᱚᱵᱮ, ᱦᱮᱸ? ᱴᱷᱤᱠ ᱜᱮᱭᱟ, ᱪᱟᱞᱟᱜ ᱠᱟᱹᱱᱟᱹᱧ᱾ ᱦᱮᱸ? ᱦᱳᱭ᱾ ᱡᱚᱢᱮᱢ ᱧᱟᱢᱟ, ᱟᱹᱰᱤ ᱵᱤᱞᱤ ᱵᱤᱞᱤᱜᱼᱟ᱾ ᱦᱮᱸ? ᱡᱚᱢᱮᱢ ᱧᱟᱢᱟ, ᱛᱤᱠᱤ ᱵᱤᱞᱤᱢ ᱠᱷᱚᱡᱚᱜ ᱫᱚ᱾ ᱦᱳᱭ, ᱴᱷᱤᱠ ᱜᱮᱭᱟ᱾ ᱵᱟᱹᱧ ᱠᱷᱮᱞ ᱫᱚ, ᱤᱧ ᱫᱚ ᱠᱷᱮᱞ ᱜᱮ ᱵᱟᱹᱧ ᱵᱟᱲᱟᱭᱟ᱾ ᱪᱮᱫ ᱨᱮ ᱫᱟᱲᱮ? ᱴᱟᱥ ᱠᱷᱮᱞ᱾ ᱧᱮᱞ ᱢᱮᱥᱮ, ᱴᱨᱟᱭ ᱢᱮ᱾ ᱛᱮᱜᱮ ᱛᱟᱠᱚᱣᱟᱜ ᱥᱚᱢᱟᱡᱽ ᱠᱟᱹᱢᱤ ᱨᱮ᱾ ᱥᱯᱳᱨᱴ ᱟᱹᱣᱨᱤ ᱯᱮ ᱮᱦᱚᱵ ᱛᱟᱵᱚᱱᱟ? ᱟᱹᱣᱨᱤ ᱵᱚᱱ ᱮᱦᱚᱵᱟ᱾ ᱠᱮᱫᱟ ᱟᱨ ᱠᱤᱪᱷᱩ ᱜᱷᱟᱹᱲᱤᱡ ᱯᱚᱨᱮ ᱠᱚᱲᱟ ᱠᱚ ᱟᱹᱣᱨᱤ ᱠᱚ ᱥᱮᱴᱮᱨᱚᱜᱼᱟ᱾ ᱱᱤᱛᱚᱜ ᱜᱮ ᱥᱮᱴᱮᱨ ᱦᱩᱭ ᱠᱟᱱᱟ ᱱᱚᱰᱮ ᱠᱚᱢᱤᱴᱤᱭᱟᱜ ᱯᱮᱱᱰᱮᱞ ᱟᱨ ᱥᱯᱳᱨᱴ ᱫᱚ ᱦᱟᱸᱜ ᱟᱹᱣᱨᱤ ᱮᱦᱚᱵᱚᱜᱼᱟ᱾ ᱛᱚ ᱦᱚᱞᱟᱱᱟᱜ ᱥᱟᱨᱮᱡ ᱥᱯᱳᱨᱴ ᱜᱮ ᱦᱟᱸᱜ ᱛᱮᱦᱮᱧ ᱫᱚᱞᱮ ᱦᱩᱭ ᱦᱚᱪᱚᱭᱮᱫᱼᱟ᱾ ᱦᱚᱞᱟ ᱢᱟ ᱯᱟᱛᱟ ᱠᱚ ᱦᱩᱭᱱᱟ ᱥᱮ, ᱛᱚ ᱯᱟᱛᱟ ᱠᱚ ᱟᱹᱰᱤ ᱜᱟᱱ ᱧᱤᱫᱟᱹ ᱫᱷᱟᱹᱨᱤᱡ ᱦᱩᱭᱱᱟ, ᱛᱚ ᱴᱟᱭᱤᱢ ᱵᱟᱞᱮ ᱢᱮᱱᱴᱮᱱ ᱫᱟᱲᱮᱭᱟᱜᱼᱟ᱾ ᱛᱚ ᱚᱱᱟ ᱠᱷᱟᱹᱛᱤᱨ ᱦᱟᱸᱜ ᱚᱱᱟ ᱦᱚᱞᱟᱱᱟᱜ ᱥᱟᱨᱮᱡ ᱵᱟᱨᱮᱡ ᱠᱚ ᱛᱮᱦᱮᱧ ᱫᱚ ᱦᱟᱸᱜ ᱥᱯᱳᱨᱴ ᱞᱮ ᱦᱩᱭ ᱦᱚᱪᱚᱭᱮᱫᱼᱟ᱾ ᱥᱮ ᱪᱮᱫ ᱮᱢ ᱞᱟᱹᱭᱮᱫ ᱛᱟᱞᱟᱝ? ᱦᱳᱭ, ᱦᱩᱭ ᱦᱚᱪᱚᱭᱟ᱾ ᱥᱮᱴᱮᱨ ᱟᱠᱟᱱᱟ, ᱛᱟᱺᱜᱤ ᱛᱟᱲᱟᱜ ᱨᱮ ᱢᱮᱱᱟᱜ ᱟᱠᱟᱫ ᱠᱚᱣᱟ᱾ ᱟᱯᱮ ᱡᱟᱦᱟᱸ ᱨᱮ ᱢᱮᱱᱟᱜ ᱯᱮᱭᱟ, ᱟᱹᱰᱤ ᱩᱥᱟᱹᱨᱟ ᱟᱵᱚᱣᱟᱜ ᱯᱮᱱᱰᱮᱞ ᱥᱮᱱ ᱜᱮᱯᱮ ᱨᱮᱞᱟᱣ ᱦᱤᱡᱩᱜᱼᱟ, ᱪᱮᱫᱟᱜ ᱥᱮ ᱟᱵᱚ ᱴᱷᱮᱱ ᱟᱹᱰᱤ ᱠᱚᱢ ᱚᱠᱛᱚ ᱢᱮᱱᱟᱜᱼᱟ᱾ ᱟᱨ ᱟᱵᱚᱣᱟᱜ ᱟᱭᱢᱟ ᱞᱮᱠᱟᱱᱟᱜ ᱠᱷᱮᱞᱳᱰ ᱠᱚᱦᱚᱸ ᱵᱟᱹᱠᱤ ᱢᱮᱱᱟᱜ ᱜᱮᱭᱟ᱾ ᱚᱱᱟᱛᱮ ᱟᱯᱮ ᱴᱷᱮᱱ ᱟᱨᱫᱟᱥ ᱛᱟᱦᱮᱱ ᱠᱟᱱᱟ, ᱦᱟᱸᱰᱮ ᱱᱟᱰᱮ ᱵᱟᱝ ᱛᱟᱦᱮᱸ ᱠᱟᱛᱮ ᱟᱹᱰᱤ ᱩᱥᱟᱹᱨᱟ ᱟᱵᱚᱣᱟᱜ ᱯᱮᱱᱰᱮᱞ ᱛᱮᱯᱮ ᱦᱤᱡᱩᱜᱼᱟ᱾ ᱵᱮᱞᱩᱱ ᱠᱚ ᱯᱷᱩᱞᱟᱹᱣ ᱵᱟᱲᱟ ᱦᱩᱭᱩᱜ ᱞᱟᱜᱟᱱ, ᱥᱯᱳᱨᱴ ᱞᱟᱜᱟᱱ ᱱᱤᱛᱚᱜ ᱥᱟᱯᱲᱟᱣ ᱦᱩᱭᱩᱜ ᱠᱟᱱᱟ ᱱᱟᱜ ᱱᱤᱛᱚᱜ᱾ ᱢᱤᱫ ᱯᱟᱥᱴᱟ ᱫᱚ ᱱᱚᱣᱟ ᱠᱚᱨᱮ ᱢᱮᱱᱟᱜ ᱠᱷᱚᱱᱟᱜ ᱞᱮ ᱦᱚᱦᱚ ᱟᱹᱵᱤᱱ ᱠᱟᱱᱟ, ᱟᱹᱵᱤᱱᱟᱜ ᱞᱩᱛᱩᱨ ᱫᱚ ᱛᱟᱠᱮᱨᱚᱜ ᱠᱟᱱᱟ ᱥᱮ ᱵᱟᱭ ᱛᱟᱠᱮᱨᱚᱜ ᱠᱟᱱᱟ? ᱦᱳᱭ, ᱦᱳᱭ᱾ ᱟᱞᱮ ᱦᱚᱸ ᱵᱟᱝᱞᱮ ᱵᱩᱡᱷᱟᱹᱣ ᱫᱟᱲᱮᱭᱟᱜ ᱠᱟᱱᱟ᱾ ᱦᱚᱲ ᱠᱚ ᱟᱹᱣᱨᱤ ᱠᱚ ᱡᱟᱣᱨᱟᱜᱼᱟ ᱦᱟᱯᱮ᱾ ᱥᱟᱹᱜᱩᱱ ᱦᱟᱸᱥᱫᱟ, ᱟᱹᱵᱤᱱ ᱪᱮᱫ ᱞᱮᱠᱟ? ᱡᱚᱦᱟᱨ, ᱡᱚᱦᱟᱨ᱾ ᱡᱚᱦᱟᱨ, ᱡᱚᱦᱟᱨ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱦᱚᱞᱟᱱᱟᱜ ᱥᱟᱨᱮᱡ ᱵᱟᱨᱮᱡ ᱛᱟᱞᱮ, ᱱᱚᱜᱼᱚ ᱱᱟ ᱯᱨᱟᱭᱤᱡᱽ ᱠᱚ ᱥᱟᱨᱮᱡ ᱟᱠᱟᱱᱟ, ᱛᱚ ᱱᱚᱣᱟ ᱜᱮ ᱦᱟᱸᱜ ᱛᱮᱦᱮᱧ ᱞᱮ ᱥᱯᱳᱨᱴ ᱞᱟᱹᱜᱤᱫ᱾ ᱱᱚᱜᱼᱚᱭ ᱠᱚ, ᱱᱚᱜᱼᱚᱭ ᱵᱟᱞᱴᱤᱱ ᱢᱮᱱᱟᱜᱼᱟ, ᱱᱚᱜᱼᱚᱭ ᱴᱷᱤᱞᱤ ᱢᱮᱱᱟᱜᱼᱟ, ᱱᱚᱜᱼᱚᱭ ᱯᱮᱭᱟ ᱴᱷᱤᱞᱤ ᱢᱮᱱᱟᱜᱼᱟ, ᱟᱨ ᱱᱚᱣᱟ ᱨᱮᱱᱟᱜ ᱥᱟᱹᱲᱤ ᱵᱟᱧᱪᱟᱣ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱜᱼᱚᱭ ᱛᱷᱟᱹᱨᱤ ᱠᱚ᱾ ᱟᱹᱰᱤ ᱨᱟᱹᱥᱠᱟᱹ ᱜᱮ᱾ ᱟᱪᱪᱷᱟ, ᱵᱟᱡᱽᱜᱩᱞᱤ ᱜᱮ ᱢᱤᱫᱴᱤᱡ ᱫᱚ ᱦᱟᱸᱜ ᱥᱮᱴᱮᱨ ᱜᱚᱫ ᱟᱠᱟᱱᱟᱭ᱾ ᱟᱪᱪᱷᱟ, ᱦᱮᱸ, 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 ᱵᱟᱨᱭᱟ ᱠᱤᱱ ᱦᱩᱭᱱᱟ᱾ ᱟᱹᱰᱤ ᱨᱟᱹᱥᱠᱟᱹ ᱜᱮ ᱟᱵᱚ ᱠᱚ ᱛᱟᱞᱟᱨᱮ ᱠᱟᱹᱴᱤᱡ ᱠᱟᱹᱴᱤᱡ ᱢᱟᱹᱭ ᱜᱤᱫᱽᱨᱟᱹ ᱠᱚ ᱪᱟᱢᱚᱪ ᱜᱩᱞᱤ ᱨᱮᱥ ᱨᱮ ᱵᱷᱟᱜᱽ ᱠᱚ ᱦᱟᱛᱟᱣ ᱞᱮᱫᱼᱟ ᱪᱮᱛᱟᱱ ᱠᱷᱚᱱ᱾ ᱟᱨ ᱚᱱᱟ ᱠᱷᱚᱱ ᱟᱨᱚ ᱦᱟᱸᱜ ᱞᱟᱛᱟᱨ ᱠᱚᱫᱚ ᱢᱮᱱᱟᱜ ᱜᱮᱭᱟ ᱵᱩᱞᱩᱝ ᱯᱚᱥᱟᱜ᱾ ᱱᱚᱣᱟ ᱫᱚ ᱡᱩᱫᱤ ᱢᱤᱫ ᱦᱚᱲ ᱦᱚᱸᱭ ᱟᱬᱜᱚᱱᱟ, ᱛᱟᱦᱞᱮ ᱩᱱᱤ ᱢᱤᱫ ᱦᱚᱲ ᱢᱟ ᱵᱟᱭ ᱜᱟᱱᱚᱜ, ᱵᱟᱨ ᱦᱚᱲ ᱡᱩᱫᱤ ᱠᱤᱱ ᱟᱬᱜᱚᱱᱟ, ᱵᱟᱨ ᱦᱚᱲ ᱛᱮᱜᱮ ᱞᱮ ᱯᱚᱥᱟᱜ ᱦᱚᱪᱚ ᱠᱤᱱᱟ᱾ 40 ᱵᱚᱪᱷᱚᱨ ᱠᱷᱚᱱ ᱪᱮᱛᱟᱱ ᱠᱚ᱾ ᱛᱚ ᱜᱚᱲᱚᱢ ᱵᱩᱲᱦᱤ ᱠᱚ ᱥᱮ ᱵᱩᱰᱷᱤ ᱟᱭᱳ ᱠᱚ, ᱛᱚ ᱱᱚᱣᱟ ᱥᱯᱳᱨᱴ ᱴᱟᱺᱰᱤ ᱛᱮᱵᱚᱱ ᱵᱚᱞᱚᱱ ᱢᱟ᱾ ᱟᱨ ᱱᱤᱛᱚᱜᱟᱜ ᱥᱯᱳᱨᱴ ᱵᱮᱞᱩᱱ ᱯᱚᱥᱟᱜ᱾ ᱟᱨ ᱱᱚᱣᱟ ᱵᱮᱞᱩᱱ ᱯᱚᱥᱟᱜ ᱨᱮᱫᱚ ᱠᱚᱢᱤᱴᱤ ᱯᱟᱦᱴᱟ ᱥᱮᱱ ᱠᱷᱚᱱ ᱨᱩᱞ ᱢᱮᱱᱟᱜᱼᱟ᱾ ᱱᱚᱝᱠᱟ ᱦᱚᱸᱞᱮ ᱢᱮᱱ ᱞᱮᱜᱼᱟ, ᱟᱫᱷᱟᱨ ᱠᱟᱨᱰ ᱵᱚᱱ ᱧᱮᱞᱟ, ᱟᱫᱚ ᱟᱫᱷᱟᱨ ᱠᱟᱨᱰ ᱢᱟ ᱵᱟᱯᱮ ᱟᱹᱜᱩ ᱠᱟᱜᱼᱟ, ᱦᱮᱸ ᱥᱮ? ᱟᱫᱚ ᱟᱞᱮ ᱧᱮᱞ ᱛᱮᱜᱮ ᱞᱮ ᱟᱱᱫᱟᱡᱽ ᱫᱟᱲᱮᱭᱟᱯᱮ ᱠᱟᱱᱟ ᱦᱟᱸᱜ, ᱚᱠᱚᱭ ᱫᱚ 40 ᱵᱚᱪᱷᱚᱨ ᱦᱩᱭ ᱠᱟᱱ ᱛᱟᱭᱟ ᱥᱮ ᱵᱟᱝᱟ, ᱱᱚᱰᱮ ᱜᱮ ᱦᱟᱸᱜ ᱞᱮ ᱪᱤᱱᱦᱟᱹᱣ ᱜᱚᱫ ᱯᱮᱭᱟ᱾ ᱦᱮᱞᱳ, ᱱᱤᱛᱚᱜᱟᱜ ᱥᱯᱳᱨᱴ ᱵᱮᱞᱩᱱ ᱯᱚᱥᱟᱜ᱾ ᱥᱴᱟᱨᱴ, ᱢᱟᱱᱮ ᱛᱤ ᱛᱩᱞ ᱯᱮ ᱡᱚᱛᱚ ᱦᱚᱲ, ᱦᱮᱸ ᱥᱮ? ᱮᱠ, ᱫᱩ ᱟᱨ ᱛᱤᱱ ᱤᱧ ᱞᱟᱹᱭ ᱞᱮᱠᱷᱟᱱ ᱜᱮ ᱯᱚᱥᱟᱜ ᱛᱟᱠᱚ ᱯᱮ, ᱦᱮᱸ? ᱨᱮᱰᱤ? ᱮᱠ, ᱫᱩ, ᱛᱤᱱ᱾ ᱪᱚᱞᱚ, ᱪᱚᱞᱚ, ᱮᱛᱚᱦᱚᱵ ᱮᱱᱟ᱾ ᱟᱹᱰᱤ ᱨᱟᱹᱥᱠᱟᱹ ᱜᱮ, ᱟᱹᱰᱤ ᱱᱤᱛᱚᱜ ᱵᱚᱱ ᱧᱮᱞ ᱫᱟᱲᱮᱭᱟᱜ ᱠᱟᱱ ᱜᱮᱭᱟ, ᱵᱩᱲᱦᱤ ᱟᱭᱳ ᱠᱚᱣᱟᱜ ᱵᱮᱞᱩᱱ ᱯᱚᱥᱟᱜ ᱦᱩᱭᱩᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱢᱚᱡᱟ ᱜᱮ ᱵᱩᱡᱷᱟᱹᱜ ᱠᱟᱱᱟ᱾ ᱟᱨ ᱵᱟᱦᱨᱮ ᱟᱞᱚ ᱯᱮ ᱩᱰᱩᱠᱚᱜᱼᱟ ᱱᱚᱰᱮ ᱠᱷᱚᱱ᱾ ᱦᱮᱞᱳ᱾ ᱛᱮᱨᱮ ᱠᱮ᱾ ᱪᱚᱞᱚ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱢᱚᱡᱟ ᱜᱮ ᱵᱩᱡᱷᱟᱹᱜ ᱠᱟᱱᱟ, ᱟᱹᱰᱤ ᱨᱟᱹᱥᱠᱟᱹ ᱜᱮ᱾ ᱵᱩᱲᱦᱤ ᱟᱭᱳ ᱠᱚᱣᱟᱜ ᱵᱮᱞᱩᱱ ᱯᱚᱥᱟᱜ ᱦᱩᱭᱩᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱦᱮᱞᱳ, ᱟᱹᱰᱤ ᱨᱟᱹᱥᱠᱟᱹ ᱜᱮ᱾ ᱦᱮᱞᱳ, ᱵᱷᱟᱨᱚᱛ ᱯᱟᱠᱤᱥᱛᱟᱱ ᱞᱟᱹᱲᱦᱟᱹᱭ ᱦᱩᱭᱩᱜ ᱠᱟᱱ ᱞᱮᱠᱟ, ᱟᱹᱰᱤ ᱨᱟᱹᱥᱠᱟᱹ ᱜᱮ ᱟᱵᱚ ᱠᱚ ᱛᱟᱞᱟᱨᱮ ᱵᱮᱞᱩᱱ ᱯᱚᱥᱟᱜ ᱵᱚᱱ ᱧᱮᱞ ᱥᱟᱸᱜᱮᱭᱟ᱾ ᱦᱮᱞᱳ, ᱟᱹᱰᱤ ᱨᱟᱹᱥᱠᱟᱹ ᱜᱮ ᱟᱵᱚ ᱠᱚ ᱛᱟᱞᱟᱨᱮ ᱵᱮᱞᱩᱱ ᱯᱚᱥᱟᱜ ᱦᱩᱭᱩᱜ ᱠᱟᱱᱟ᱾ ᱟᱨ ᱚᱱᱟ ᱜᱟᱲ ᱠᱷᱚᱱ ᱵᱟᱦᱨᱮ ᱟᱞᱚᱯᱮ ᱩᱰᱩᱠᱚᱜᱼᱟ, ᱵᱟᱝᱠᱷᱟᱱ ᱞᱮ ᱵᱟᱹᱛᱤᱞ ᱯᱮᱭᱟ᱾ ᱴᱷᱤᱠ ᱜᱮᱭᱟ, ᱴᱷᱤᱠ ᱜᱮᱭᱟ᱾ ᱵᱟᱦ, ᱟᱹᱰᱤ ᱨᱟᱹᱥᱠᱟᱹ ᱜᱮ᱾ A few moments later. ᱵᱩᱲᱦᱤ ᱟᱭᱳ ᱛᱟᱠᱚ ᱞᱟᱜᱟᱱ ᱵᱮᱞᱩᱱ ᱯᱚᱥᱟᱜ ᱫᱚ ᱪᱟᱵᱟᱭᱮᱱᱟ᱾ ᱛᱚ ᱱᱤᱛᱚᱜ ᱟᱨᱚ ᱫᱩᱥᱨᱟᱹ ᱥᱴᱟᱨᱴ ᱟᱠᱟᱱᱟ, ᱡᱩᱣᱟᱹᱱ ᱫᱤᱫᱤ ᱛᱟᱠᱚ ᱞᱟᱜᱟᱱ ᱵᱮᱞᱩᱱ ᱯᱚᱥᱟᱜ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱡᱚᱵᱚᱨᱡᱚᱥᱛ ᱠᱚ ᱪᱷᱩᱴᱟᱹᱣ ᱟᱠᱟᱱ ᱛᱟᱵᱚᱱᱟ᱾ ᱛᱚ ᱚᱠᱚᱭ ᱠᱚ ᱫᱟᱲᱮᱭᱟᱜ ᱠᱟᱱᱟ, ᱵᱷᱤᱰᱤᱭᱳ ᱛᱟᱵᱚᱱ ᱧᱮᱞ ᱯᱮ᱾ ᱪᱚᱞᱚ, ᱡᱟᱦᱟᱸᱭ ᱠᱚ ᱵᱮᱞᱩᱱ ᱯᱚᱥᱟᱜ ᱠᱟᱱ ᱛᱟᱠᱚᱣᱟ, ᱩᱱᱠᱩ ᱠᱚᱫᱚ ᱯᱮ ᱩᱰᱩᱠ ᱠᱚᱣᱟ᱾ ᱟᱵᱚᱨᱮᱱ ᱥᱯᱳᱨᱴ ᱢᱟᱥᱴᱟᱨ, ᱡᱟᱦᱟᱸᱭ ᱠᱚ ᱵᱮᱞᱩᱱ ᱯᱚᱥᱟᱜ ᱠᱟᱱᱟ, ᱩᱱᱠᱩ ᱠᱚᱫᱚ ᱯᱮ ᱩᱰᱩᱠ ᱠᱚ ᱛᱟᱵᱚᱱᱟ᱾ ᱟᱨ ᱱᱤᱛ ᱨᱮ ᱵᱟᱝ ᱧᱮᱞ᱾ ᱪᱚᱞᱚ, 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 ᱪᱚᱞᱚ᱾ ᱟᱞᱚᱯᱮ ᱛᱤᱸᱜᱩᱱᱟ᱾ ᱱᱤᱛᱚᱜ ᱦᱩᱭᱩᱜ ᱠᱟᱱᱟ ᱱᱚᱜᱼᱚᱭ ᱯᱮ ᱧᱮᱞ ᱫᱟᱲᱮᱭᱟᱜ, ᱴᱷᱤᱠ ᱜᱮᱭᱟ᱾ ᱱᱤᱛᱚᱜ ᱯᱮ ᱧᱮᱞ ᱫᱟᱲᱮᱭᱟᱜ ᱠᱟᱱ ᱜᱮᱭᱟ ᱡᱩᱣᱟᱹᱱ ᱫᱤᱫᱤ ᱛᱟᱠᱚᱣᱟᱜ ᱵᱮᱞᱩᱱ ᱯᱚᱥᱟᱜ᱾ ᱛᱚ ᱟᱹᱰᱤ ᱢᱚᱡᱟ ᱵᱩᱡᱷᱟᱹᱜ ᱠᱟᱱᱟ, ᱟᱹᱰᱤ ᱪᱚᱞᱚ, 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 ᱪᱚᱞᱚ᱾ ᱚᱠᱚᱭ ᱠᱚ ᱫᱟᱲᱮᱭᱟᱜ ᱠᱟᱱᱟ, ᱢᱩᱪᱟᱹᱫ ᱫᱷᱟᱹᱨᱤᱡ ᱵᱷᱤᱰᱤᱭᱳ ᱨᱮ ᱧᱮᱞ ᱛᱟᱵᱚᱱ ᱯᱮ, ᱚᱠᱚᱭ ᱠᱚ ᱫᱟᱲᱮᱭᱟᱜ ᱠᱟᱱᱟ ᱵᱮᱞᱩᱱ ᱯᱚᱥᱟᱜ ᱨᱮ᱾ ᱠᱚᱢᱤᱴᱤ ᱯᱟᱦᱴᱟ ᱥᱮᱱ ᱠᱷᱚᱱ ᱨᱩᱞ ᱵᱮᱱᱟᱜ ᱠᱟᱱᱟ, ᱟᱯᱮ ᱫᱚᱞᱮ ᱵᱟᱹᱛᱤᱞ ᱢᱮᱱᱛᱮ ᱢᱟᱱᱟᱣ ᱵᱟᱛᱟᱣ ᱦᱩᱭᱩᱜ ᱛᱟᱯᱮᱭᱟ᱾ ᱪᱚᱞᱚ, ᱪᱚᱞᱚ, ᱣᱟᱦ, ᱣᱟᱦ, ᱟᱹᱰᱤ ᱨᱟᱹᱥᱠᱟᱹ ᱢᱚᱡᱟ ᱜᱮ ᱵᱩᱡᱷᱟᱹᱜ ᱠᱟᱱᱟ, ᱟᱹᱰᱤ ᱨᱟᱹᱥᱠᱟᱹ ᱜᱮ, ᱧᱮᱞ ᱫᱟᱲᱮᱭᱟᱜ ᱠᱟᱱ ᱜᱮᱭᱟ ᱯᱮ᱾ ᱢᱟᱹᱭ ᱫᱟᱹᱭ ᱠᱚ ᱵᱮᱞᱩᱱ ᱯᱚᱥᱟᱜ ᱨᱮ ᱵᱷᱟᱜᱽ ᱠᱚ ᱦᱟᱛᱟᱣ ᱠᱟᱜᱼᱟ᱾ ᱩᱱᱠᱩ ᱢᱟᱹᱭ ᱫᱟᱹᱭ ᱠᱚ ᱴᱷᱮᱱ ᱟᱹᱰᱤ ᱟᱹᱰᱤ ᱥᱟᱨᱦᱟᱣ ᱞᱮ ᱮᱢᱟ ᱯᱮ ᱠᱟᱱᱟ NAC ᱯᱟᱦᱴᱟ ᱥᱮᱱ ᱠᱷᱚᱱ᱾ ᱱᱟᱛᱮ, ᱱᱟᱛᱮ, ᱱᱟᱛᱮ ᱨᱮ᱾ ᱣᱟᱦ, ᱥᱟᱹᱜᱩᱱ ᱫᱤᱱ ᱨᱮ, ᱥᱟᱹᱜᱩᱱ ᱵᱮᱲᱟ, ᱥᱟᱱᱟᱢ ᱠᱚᱜᱮ᱾ ᱫᱟᱜ ᱯᱩᱨᱟᱹ ᱦᱤᱡᱩᱜ ᱞᱟᱹᱜᱤᱫ ᱱᱤᱛᱚᱜ ᱫᱚ ᱚᱲᱟᱜ ᱞᱮ ᱨᱩᱣᱟᱹᱲ ᱠᱟᱱᱟ᱾ ᱥᱯᱳᱨᱴ ᱠᱚ ᱠᱮᱱᱥᱮᱞ ᱮᱱᱟ, ᱟᱫᱷᱟ ᱦᱩᱭᱮᱱᱟ, ᱵᱟᱨᱭᱟ ᱯᱮᱭᱟ ᱜᱟᱱ᱾ ᱟᱨ ᱱᱩᱠᱩ ᱯᱮ ᱧᱮᱞ ᱫᱟᱲᱮᱭᱟᱠᱚ ᱠᱟᱱᱟ, ᱯᱩᱨᱟᱹ ᱦᱚᱲ ᱠᱚᱠᱚ ᱨᱩᱣᱟᱹᱲ ᱠᱟᱱᱟ᱾ ᱯᱩᱨᱟᱹ ᱫᱟᱜ ᱦᱤᱡᱩᱜ ᱠᱟᱱᱟ, ᱪᱚᱞᱚ ᱪᱚᱞᱚ ᱞᱚᱜᱚᱱ ᱞᱚᱜᱚᱱ᱾ ᱟᱨ ᱛᱮᱦᱮᱧ ᱫᱚ ᱯᱩᱨᱟᱹᱭ ᱠᱷᱟᱨᱟᱯ ᱠᱟᱜ ᱱᱟ, ᱟᱹᱰᱤ ᱰᱤᱥᱴᱟᱵ ᱠᱮᱜᱼᱟᱭ, ᱛᱚ ᱥᱯᱳᱨᱴ ᱦᱚᱸ ᱵᱟᱭ ᱦᱩᱭ ᱦᱚᱪᱚᱣᱟᱜ ᱱᱟ᱾ ᱟᱨ ᱱᱩᱠᱤᱱ ᱯᱮ ᱧᱮᱞᱮᱫ ᱠᱤᱱ ᱜᱮᱭᱟ, ᱱᱩᱭ ᱵᱮᱞᱩᱱ ᱯᱚᱥᱟᱜ ᱨᱮ ᱟᱬᱜᱚ ᱞᱮᱱᱟᱭ, ᱵᱟᱭ ᱫᱟᱲᱮ ᱞᱮᱱᱟ᱾ ᱫᱤᱥᱟᱹ ᱵᱟᱹᱧ ᱦᱩᱭᱩᱜ ᱠᱟᱱᱟ, ᱪᱮᱛᱟᱱ ᱨᱮ ᱛᱩᱞ ᱟᱠᱟᱫ ᱰᱷᱟᱭ ᱠᱮᱫ ᱛᱤᱧᱟ ᱠᱚ ᱛᱟᱭᱚᱢ ᱥᱮᱫ᱾ ᱟᱢ ᱫᱚ ᱪᱮᱫ ᱨᱮᱢ ᱟᱬᱜᱚ ᱞᱮᱱᱟ? ᱤᱧ ᱫᱚ ᱪᱮᱫ ᱨᱮᱦᱚᱸ ᱵᱟᱝᱟ᱾ ᱟᱨ ᱟᱹᱰᱤ ᱠᱷᱟᱨᱟᱯ ᱠᱮᱜᱼᱟ ᱛᱮᱦᱮᱧ ᱫᱚ, ᱫᱟᱜ ᱯᱩᱨᱟᱹ ᱦᱮᱡ ᱮᱱᱟ, ᱥᱟᱹᱨᱫᱤ ᱥᱯᱳᱨᱴ ᱨᱮᱜᱮ ᱫᱟᱜ ᱦᱮᱡ ᱮᱱᱟ᱾ ᱛᱚ ᱤᱭᱟᱹ ᱦᱩᱭᱩᱜ ᱠᱟᱱ ᱛᱟᱦᱮᱱᱟ, ᱡᱩᱣᱟᱹᱱ ᱫᱤᱫᱤ ᱛᱟᱠᱚᱣᱟᱜ ᱪᱚᱢᱚᱪ ᱜᱩᱞᱤ ᱨᱮᱥ ᱦᱩᱭᱩᱜ ᱠᱟᱱ ᱛᱟᱦᱮᱱᱟ, ᱩᱱ ᱥᱚᱢᱚᱭ ᱜᱮ ᱯᱩᱨᱟᱹ ᱥᱟᱹᱨᱫᱤ ᱫᱟᱜ ᱦᱮᱡ ᱮᱱᱟ, ᱯᱩᱨᱟᱹ ᱦᱩᱰᱩᱨ ᱠᱮᱜᱼᱟ, ᱰᱟᱭ ᱰᱩᱭ ᱠᱮᱜᱼᱟ᱾ ᱛᱚ ᱯᱩᱨᱟᱹ ᱡᱚᱛᱚ ᱦᱚᱲ ᱠᱚ ᱫᱟᱹᱲ ᱪᱟᱵᱟ ᱠᱮᱜᱼᱟ ᱦᱚᱨᱚᱵᱚᱨᱚ, ᱟᱞᱮ ᱦᱚᱸ ᱦᱚᱨᱚᱵᱚᱨᱚ ᱞᱮ ᱦᱮᱡ ᱮᱱᱟ᱾ ᱟᱨ ᱫᱮᱠᱷᱟᱣ ᱟᱯᱮ ᱠᱟᱹᱱᱟᱹᱧ ᱪᱮᱫ ᱞᱮᱠᱟ ᱫᱟᱜ ᱮ ᱡᱚᱨᱚᱭᱮᱜᱼᱟ ᱦᱟᱸᱜ᱾ ᱯᱩᱨᱟᱹ ᱫᱟᱜ ᱮ ᱡᱚᱨᱚᱭᱮᱜᱼᱟ, ᱧᱮᱞ ᱫᱟᱲᱮᱭᱟᱜ ᱠᱟᱱ ᱜᱮᱭᱟ ᱯᱮ᱾ ᱯᱩᱨᱟᱹ ᱟᱹᱰᱤ ᱰᱤᱥᱴᱟᱵ ᱠᱮᱜᱼᱟᱭ, ᱥᱯᱳᱨᱴ ᱠᱚ ᱵᱟᱭ ᱦᱩᱭ ᱦᱚᱪᱚᱣᱟᱜ ᱱᱟ᱾ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱫᱟᱜ ᱮ ᱡᱚᱨᱚᱭᱮᱜᱼᱟ, ᱯᱩᱨᱟᱹ ᱦᱩᱰᱩᱨᱮᱜᱼᱟ ᱟᱨ ᱯᱩᱨᱟᱹ ᱡᱳᱨ ᱡᱳᱨ ᱫᱟᱜ ᱮ ᱡᱚᱨᱚᱭᱮᱜᱼᱟ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ᱾ ᱟᱨ ᱪᱮᱱᱮᱞ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ, ᱡᱚᱦᱟᱨ ᱜᱮ᱾ ᱵᱤᱴᱤ ᱫᱚ ᱱᱚᱜᱼᱚᱭ ᱠᱷᱮᱞ ᱠᱟᱱᱟᱭ, ᱵᱮᱞᱩᱱ ᱚᱸᱰᱮ ᱠᱚ ᱵᱮᱞᱩᱱ ᱯᱚᱥᱟᱜ ᱠᱚ ᱫᱚᱦᱚ ᱞᱮᱫᱼᱟ ᱛᱚ᱾ ᱚᱱᱟ ᱵᱮᱞᱩᱱ ᱯᱮᱭᱟᱭ ᱟᱹᱜᱩ ᱟᱠᱟᱫ ᱚᱸᱰᱮ ᱠᱷᱚᱱᱟᱜ᱾